ᱢᱟᱨᱜᱚ ᱟᱲᱟᱜ ᱫᱚ ᱢᱚᱪᱟ ᱠᱚ ᱯᱤᱴᱟ ᱵᱩᱡᱷᱟᱹᱜᱼᱟ, ᱠᱤᱱᱛᱩ ᱯᱟᱴᱣᱟ ᱠᱚᱠᱚ ᱜᱩᱡᱩᱜᱼᱟ᱾ ᱯᱟᱴᱣᱟ ᱠᱚ᱾ ᱦᱳᱭ᱾ ᱪᱮᱫᱠᱟ ᱠᱤᱞᱳ? ᱤᱧ ᱫᱚ ᱵᱟᱨᱭᱟᱧ ᱤᱫᱤ᱾ ᱮ ᱵᱷᱟᱭ, ᱮ ᱵᱷᱟᱭᱱᱟ᱾ 200 ᱴᱟᱠᱟ ᱠᱤᱞᱳ ᱢᱟᱨᱜᱚ᱾ ᱥᱟᱱᱟᱢ ᱠᱚᱜᱮ ᱡᱚᱦᱟᱨ, ᱤᱧᱟᱹᱜ ᱟᱨ ᱢᱤᱫᱴᱟᱝ ᱱᱟᱣᱟ ᱵᱞᱚᱜ ᱵᱷᱤᱰᱤᱭᱳ ᱨᱤᱧ ᱥᱟᱹᱜᱩᱱ ᱫᱟᱨᱟᱢᱮᱫ ᱯᱮᱭᱟ᱾ ᱟᱥᱚᱜ ᱠᱟᱹᱱᱟᱹᱧ ᱢᱚᱡᱽ ᱨᱮᱜᱮ ᱢᱮᱱᱟᱜ ᱟᱠᱟᱫ ᱯᱮᱭᱟ ᱟᱨ ᱤᱧ ᱦᱚᱸ ᱢᱚᱡᱽ ᱨᱮᱜᱮ ᱢᱮᱱᱟᱜ ᱟᱠᱟᱫᱤᱧᱟ, ᱥᱟᱶᱛᱮ ᱟᱞᱮ ᱯᱷᱮᱢᱤᱞᱤ ᱦᱚᱸ ᱢᱚᱡᱽ ᱨᱮᱜᱮ ᱢᱮᱱᱟᱜ ᱟᱠᱟᱫ ᱠᱚᱣᱟ᱾ ᱚ, ᱦᱟᱯᱮ ᱱᱚᱜᱼᱚᱭ ᱛᱤᱸᱜᱩ ᱞᱮᱜᱮ, ᱢᱤᱫᱴᱟᱝ ᱞᱩᱠᱷᱤ ᱥᱟᱱᱛᱟᱲᱤ ᱵᱤᱥᱚᱭ ᱛᱮ ᱠᱟᱹᱴᱤᱡ ᱵᱚᱱ ᱠᱟᱛᱷᱟ ᱧᱚᱜᱚᱜᱼᱟ᱾ ᱪᱤᱠᱟᱹ ᱪᱟᱵᱟᱭᱮᱱᱟ ᱞᱩᱠᱷᱤ ᱥᱟᱱᱛᱟᱲᱤ ᱫᱚ ᱱᱮᱛᱟᱨ ᱫᱚ? ᱦᱟᱱᱮ ᱪᱮᱫ ᱟᱲᱟᱜ ᱠᱚᱭ ᱵᱮᱯᱟᱨ ᱠᱟᱱ? ᱟᱪᱪᱷᱟ ᱵᱚᱭᱦᱟ ᱠᱚ, ᱞᱟᱹᱭ ᱛᱟᱵᱚᱱ ᱯᱮᱥᱮ, ᱚᱠᱚᱭ ᱠᱚ ᱵᱮᱯᱟᱨ ᱯᱮ ᱠᱩᱥᱤᱭᱟᱜᱼᱟ ᱟᱨ ᱚᱠᱚᱭ ᱠᱚᱫᱚ ᱪᱟᱹᱠᱨᱤ ᱯᱮ ᱠᱩᱥᱤᱭᱟᱜᱼᱟ? ᱟᱨ ᱤᱧ ᱡᱩᱫᱤ ᱯᱮ ᱠᱩᱞᱤ ᱨᱩᱣᱟᱹᱲᱤᱧ ᱠᱷᱟᱱ ᱫᱚ ᱤᱧ ᱫᱚ ᱯᱩᱭᱞᱩ ᱨᱤᱧ ᱞᱟᱹᱭᱟ, ᱤᱧ ᱫᱚ ᱵᱮᱯᱟᱨ ᱜᱤᱧ ᱠᱩᱥᱤᱭᱟᱜᱼᱟ᱾ ᱟᱨ ᱚᱠᱚᱭ ᱠᱚᱫᱚ ᱵᱮᱯᱟᱨ ᱠᱚᱯᱮ ᱞᱟᱡᱟᱜᱼᱟ? ᱦᱚᱸ, ᱤᱧ ᱫᱚ ᱚᱲᱟᱜ ᱨᱮᱫᱚ ᱵᱟᱹᱧ ᱞᱟᱡᱟᱜᱼᱟ, ᱵᱟᱦᱨᱮ ᱠᱚᱨᱮ ᱫᱚᱧ ᱞᱟᱡᱟᱜ ᱜᱮᱭᱟ᱾ ᱦᱟᱴ ᱨᱮ ᱠᱚ ᱡᱩᱫᱤ ᱫᱩᱲᱩᱵ ᱠᱟᱛᱮ ᱚᱸᱰᱮ ᱟᱲᱟᱜ ᱠᱚᱠᱚ ᱟᱹᱠᱷᱨᱤᱧ ᱦᱚᱪᱚᱧ ᱠᱷᱟᱱ ᱫᱚᱧ ᱞᱟᱡᱟᱜ ᱜᱮᱭᱟ, ᱟᱨ ᱚᱲᱟᱜ ᱨᱮᱫᱚ ᱫᱩᱲᱩᱵ ᱠᱟᱛᱮ ᱫᱚ ᱟᱹᱰᱤ ᱜᱟᱱᱤᱧ ᱟᱹᱠᱷᱨᱤᱧ ᱟᱠᱟᱫᱼᱟ᱾ ᱟᱨ ᱚᱱᱟ ᱵᱮᱯᱟᱨ ᱵᱷᱤᱰᱤᱭᱳ ᱜᱮ ᱠᱟᱹᱴᱤᱡ ᱛᱮᱦᱮᱧ ᱫᱚᱧ ᱟᱹᱜᱩ ᱥᱮᱴᱮᱨ ᱟᱠᱟᱫ ᱛᱟᱵᱚᱱᱟ, ᱦᱳᱭ ᱪᱮ? ᱢᱮᱱᱫᱚ ᱫᱤᱥᱚᱢ ᱥᱮᱛᱟᱜ ᱦᱟᱴ ᱛᱮᱦᱮᱧ ᱟᱵᱚ ᱱᱚᱣᱟ ᱵᱟᱡᱟᱨ ᱛᱤᱧ ᱟᱹᱜᱩ ᱥᱮᱴᱮᱨ ᱟᱠᱟᱫᱼᱟ᱾ ᱵᱟᱡᱟᱨ ᱢᱮᱱᱫᱚ ᱯᱩᱨᱟᱹ ᱨᱟᱡᱽᱫᱷᱟᱱᱤ ᱵᱷᱩᱵᱽᱱᱮᱥᱚᱨ ᱛᱤᱧ ᱟᱹᱜᱩ ᱥᱮᱴᱮᱨ ᱟᱠᱟᱫᱼᱟ᱾ ᱟᱨ ᱫᱮᱞᱟ ᱠᱟᱹᱴᱤᱡ ᱵᱚᱱ ᱚᱱᱟ ᱵᱟᱡᱟᱨ ᱠᱟᱹᱴᱤᱡ ᱵᱚᱱ ᱫᱟᱬᱟ ᱵᱟᱲᱟ ᱟᱹᱜᱩᱭ ᱞᱮᱜᱮ᱾ ᱤᱧ ᱡᱟᱦᱟᱸ ᱨᱮᱡᱩᱧ ᱦᱟᱴ ᱟᱠᱟᱫ, ᱚᱸᱰᱮ ᱠᱟᱹᱴᱤᱡ ᱵᱚᱱ ᱫᱟᱬᱟ ᱵᱟᱲᱟ ᱟᱹᱜᱩᱭ ᱞᱮᱜᱮ᱾ ᱦᱳᱭ, ᱪᱮᱫ ᱪᱮᱫ ᱡᱤᱱᱤᱥ ᱠᱚᱧ ᱵᱮᱯᱟᱨᱮᱜᱼᱟ᱾ ᱡᱟᱦᱟᱱᱟᱜ ᱡᱤᱱᱤᱥ ᱠᱚᱫᱚ ᱱᱟᱦᱟᱜ ᱵᱟᱝᱟ, ᱟᱲᱟᱜ ᱠᱚᱜᱮ, ᱯᱨᱟᱭ ᱛᱚ ᱟᱲᱟᱜ ᱠᱚᱜᱮ ᱱᱟᱦᱟᱜ ᱤᱧ ᱵᱮᱯᱟᱨ ᱠᱟᱱᱟ᱾ ᱫᱮᱞᱟ ᱠᱟᱹᱴᱤᱡ ᱵᱚᱱ ᱧᱮᱞ ᱧᱚᱜ ᱞᱮᱜᱮ ᱪᱮᱫ ᱞᱮᱠᱟᱧ ᱵᱮᱯᱟᱨ ᱟᱠᱟᱫᱼᱟ᱾ ᱟᱲᱟᱜ ᱠᱚ ᱟᱹᱜᱩ ᱦᱩᱭ ᱟᱠᱟᱱᱟ᱾ ᱚᱱᱟ ᱫᱚ ᱠᱟᱹᱱᱦᱟᱹᱭᱵᱚᱱᱫᱷ ᱦᱟᱴ, ᱱᱚᱛᱮ ᱵᱷᱩᱵᱮᱱᱥᱚᱨ ᱵᱟᱡᱟᱨ ᱥᱮᱱ ᱞᱮ ᱟᱹᱜᱩ ᱥᱮᱴᱮᱨ ᱟᱠᱟᱫᱼᱟ᱾ ᱦᱮᱸ᱾ ᱫᱤᱥᱚᱢ ᱟᱲᱟᱜ ᱠᱟᱱᱟ᱾ ᱦᱮᱸ᱾ ᱠᱟᱹᱣᱨᱟᱹ ᱟᱲᱟᱜ ᱫᱚ ᱡᱚᱢ ᱞᱮᱠᱷᱟᱱ ᱫᱚ ᱢᱚᱪᱟ ᱥᱤᱵᱤᱞᱟ, ᱠᱤᱱᱛᱩ ᱮᱥᱤᱰ ᱮ ᱵᱟᱲᱦᱟᱣᱟ᱾ ᱮᱥᱤᱰ ᱪᱮ? ᱮᱥᱤᱰ, ᱮᱥᱤᱰᱤᱴᱤ, ᱮᱥᱤᱰ᱾ ᱚ, ᱮᱥᱤᱰ᱾ ᱚᱱᱟᱜᱮ, ᱦᱳᱭ, ᱡᱟᱦᱟᱱᱟᱜ ᱜᱮ᱾ ᱦᱳᱭ᱾ ᱟᱨ ᱢᱟᱨᱜᱚ ᱟᱲᱟᱜ ᱫᱚ ᱢᱚᱪᱟ ᱠᱚ ᱯᱤᱴᱟ ᱵᱩᱡᱷᱟᱹᱜᱼᱟ, ᱦᱮᱸ, ᱠᱤᱱᱛᱩ ᱯᱟᱴᱣᱟ ᱠᱚᱠᱚ ᱜᱩᱡᱩᱜᱼᱟ᱾ ᱯᱟᱴᱣᱟ ᱠᱚ᱾ ᱦᱳᱭ᱾ ᱪᱮᱫ ᱠᱤᱪᱩᱣᱟ ᱠᱚ? ᱠᱤᱪᱩᱣᱟ ᱫᱚ ᱵᱟᱝᱟ᱾ ᱛᱤᱱᱟᱹᱜ ᱢᱮᱱᱟᱜᱼᱟ? 250 ᱴᱟᱠᱟ᱾ ᱟᱲᱟᱜ ᱫᱚ ᱟᱞᱮ ᱫᱚ ᱟᱲᱟᱜ ᱦᱚᱸᱞᱮ ᱳᱡᱚᱱ ᱜᱮᱭᱟ᱾ ᱳᱡᱚᱱ ᱜᱮᱭᱟ᱾ ᱱᱮᱛᱟᱨᱟᱜ ᱡᱩᱜᱽ ᱨᱮᱫᱚ᱾ 250, ᱪᱷᱚᱯᱚᱱ ᱮᱱᱟ᱾ ᱪᱷᱚᱯᱚᱱ? ᱯᱩᱨᱟᱹ ᱰᱟᱭᱨᱮᱠᱴ ᱩᱛᱟᱹᱨ ᱩᱛᱟᱹᱨ᱾ ᱱᱤᱭᱟᱹ ᱫᱚ ᱱᱟᱣᱟ ᱵᱮᱯᱟᱨ᱾ ᱱᱟᱣᱟ ᱵᱮᱯᱟᱨ ᱦᱩᱭᱩᱜ ᱠᱟᱱᱟ᱾ ᱦᱳᱭ, ᱱᱟᱣᱟ ᱵᱮᱯᱟᱨᱤ᱾ ᱱᱚᱣᱟ ᱫᱚ ᱠᱟᱹᱱᱫᱤ ᱟᱲᱟᱜ, ᱟᱯᱮ ᱥᱮᱱ ᱫᱚ ᱪᱮᱫ ᱠᱚ ᱢᱮᱱᱟ? ᱠᱷᱚᱲᱚᱝ ᱟᱲᱟᱜ᱾ ᱠᱷᱚᱲᱚᱝ ᱟᱲᱟᱜ᱾ ᱟᱨ ᱢᱟᱨᱜᱚ ᱟᱲᱟᱜ ᱫᱚ ᱪᱮᱫ ᱠᱚ ᱢᱮᱛᱟᱜᱼᱟ? ᱢᱟᱨᱜᱚ ᱟᱲᱟᱜ ᱫᱚ ᱵᱟᱹᱧ ᱧᱮᱞ ᱟᱠᱟᱫ ᱤᱧ ᱫᱚ᱾ ᱵᱟᱹᱧ ᱧᱮᱞ ᱟᱠᱟᱫ᱾ ᱱᱚᱣᱟ ᱫᱚ ᱢᱟᱨᱜᱚ ᱟᱲᱟᱜ᱾ ᱮᱭ ᱠᱩᱲᱤ, ᱱᱟᱛᱮ ᱦᱤᱡᱩᱜ ᱢᱮ᱾ ᱮᱭ, ᱟᱲᱟᱜ, ᱟᱲᱟᱜ, ᱟᱲᱟᱜ᱾ ᱯᱷᱳᱱ ᱟᱯᱮ ᱵᱚᱞᱮ᱾ ᱴᱟᱣᱟᱨ ᱛᱟᱢ ᱵᱟᱹᱦᱩ ᱢᱟ ᱵᱟᱭ ᱥᱟᱵᱮᱫ᱾ ᱚᱱᱞᱟᱭᱤᱱ ᱨᱮ ᱟᱲᱟᱜ ᱟᱠᱟᱫ ᱧᱮᱞ ᱢᱮ᱾ ᱞᱟᱹᱭ ᱠᱮᱜᱼᱟ, ᱴᱟᱣᱟᱨ ᱵᱟᱭ ᱥᱟᱵ ᱞᱮᱭᱟ ᱵᱟᱥᱮ᱾ ᱢᱟᱹᱨᱤᱪ ᱦᱩᱲᱩ, ᱟᱨᱮ ᱢᱟ, ᱠᱚᱴᱚᱠ ᱛᱮ ᱪᱟᱞᱟᱣ ᱠᱟᱱᱟ ᱚᱠᱟ? ᱟᱨᱮ ᱢᱟᱹᱨᱤᱪ᱾ ᱡᱩᱨᱤ ᱜᱮ ᱵᱟᱭ ᱧᱟᱢᱮᱜᱼᱟ᱾ ᱡᱩᱨᱤ ᱜᱮ ᱵᱟᱭ ᱧᱟᱢᱮᱜᱼᱟ᱾ ᱟᱨᱮ ᱡᱩᱨᱤ ᱜᱮ ᱵᱟᱭ ᱧᱟᱢᱚᱜ ᱠᱟᱱᱟ ᱵᱷᱩᱵᱽᱱᱮᱥᱚᱨ ᱨᱮ᱾ ᱟᱨᱮ ᱡᱩᱨᱤ ᱜᱮ ᱵᱟᱭ ᱧᱟᱢ ᱵᱟᱲᱟᱭᱮᱫᱟ, ᱡᱩᱨᱤ ᱟᱡ ᱧᱟᱢ ᱮᱫᱟ᱾ ᱦᱮᱸ, ᱫᱤᱠᱩ ᱡᱩᱨᱤ ᱵᱟᱜᱟ᱾ ᱥᱤᱵᱤᱞ ᱟᱲᱟᱜ ᱜᱮ ᱠᱚᱢ ᱠᱚ ᱟᱹᱜᱩ ᱟᱠᱟᱫ᱾ ᱟᱨᱮ ᱢᱟᱨᱜᱚ, ᱭᱟ, ᱚᱠᱟ ᱞᱮᱠᱟ ᱢᱟᱨᱜᱚ, ᱱᱚᱜᱼᱚᱭ ᱢᱟᱨᱜᱚ ᱠᱚ, ᱢᱟᱨᱜᱚ, ᱢᱟᱨᱜᱚ᱾ ᱢᱟᱨᱜᱚ 10 ᱴᱟᱠᱟ ᱠᱤᱞᱳ᱾ ᱮ ᱵᱷᱟᱭ, ᱮ ᱵᱷᱟᱭᱱᱟ᱾ 10 ᱴᱟᱠᱟ ᱠᱤᱞᱳ, ᱢᱟᱨᱜᱚ, ᱢᱟᱨᱜᱚ᱾ ᱱᱤᱭᱚ, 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 ᱱᱤᱭᱚ᱾ ଆରେ 10, ମାର୍ଗ ଖାଇଲେ କଳା ଦେଖାଯିବ। ନାଇଁ, ନାଇଁ, ଲଙ୍କା ରସୁଣ, ହନୁମାନ ଲଙ୍କା ରସୁଣ, ଏରେ, ᱚᱱᱟ, ᱚᱱᱟ, ᱚᱱᱟ ᱞᱚ᱾ ᱚᱱᱟ ᱞᱚ᱾ ᱚᱱᱟ ᱫᱚ ᱟᱹᱣᱨᱤ ᱦᱤᱡᱩᱜᱼᱟ᱾ ᱟᱨᱮ ᱠᱟᱹᱣᱨᱟᱹ ᱟᱲᱟᱜ ᱮᱢ ᱡᱚᱢ ᱞᱮᱠᱷᱟᱱ ᱴᱟᱜ ᱴᱟᱜ᱾ ᱠᱟᱹᱣᱨᱟᱹ ᱟᱲᱟᱜ ᱮᱢ ᱡᱚᱢ ᱞᱮᱠᱷᱟᱱ ᱴᱟᱜ ᱴᱟᱜᱟᱢ᱾ ᱦᱮᱸ᱾ ᱱᱚᱣᱟ 10 ᱴᱟᱠᱟ ᱨᱮ ᱮᱢᱟᱹᱧ ᱢᱮ᱾ ᱮᱱᱟᱝ ᱠᱷᱚᱡ ᱡᱟᱭ ᱛᱟᱺᱜᱤ ᱠᱟᱣᱟᱫᱟ᱾ ᱟᱫᱚ? ᱱᱚᱣᱟ ᱪᱮᱫ ᱞᱮᱠᱟ ᱧᱮᱞᱚᱜ ᱠᱟᱱᱟ ᱫᱟ? ᱥᱤᱵᱤᱞ ᱜᱮ᱾ ᱥᱤᱵᱤᱞ ᱜᱮ᱾ ᱢᱚᱪᱟ ᱠᱚ ᱚᱱᱮ ᱤᱭᱟᱹ ᱛᱚᱨᱟ᱾ ᱠᱟᱹᱣᱨᱟᱹ ᱟᱲᱟᱜ ᱥᱟᱶ ᱫᱚ ᱢᱟᱹᱨᱤᱪ ᱫᱚᱨᱠᱟᱨᱚᱜᱼᱟ ᱥᱮ? ᱦᱳᱭ ᱯᱟᱨᱟ, ᱚᱱᱟ ᱠᱷᱟᱹᱛᱤᱨ ᱛᱮ ᱢᱟᱹᱨᱤᱪ ᱟᱹᱜᱩ ᱦᱩᱭ ᱟᱠᱟᱱᱟ᱾ ᱵᱟᱹᱦᱩᱭ ᱚᱪᱚᱜ ᱠᱟᱱᱟ, ᱢᱮᱱᱠᱷᱟᱱ ᱱᱤᱛᱚᱜ ᱜᱮ ᱱᱟᱦᱟᱜ ᱚᱸᱰᱮ ᱠᱷᱚᱡᱟᱜ ᱮ ᱮᱢᱟᱢᱟ᱾ ᱟᱨᱮ ᱢᱟᱹᱨᱤᱪ ᱛᱤᱨᱮ ᱠᱚ ᱮᱢᱟᱹᱧᱟ, ᱤᱧ ᱦᱚᱨᱚ ᱟᱠᱟᱫ ᱫᱚ᱾ ᱟᱹᱰᱤ ᱡᱚᱞᱫᱤ ᱟᱹᱠᱷᱨᱤᱧᱟᱭ ᱞᱟᱹᱭᱮᱜᱼᱟ᱾ ᱱᱮ, ᱱᱮ, ᱮᱢᱟᱭ ᱯᱮ, ᱱᱮ, ᱡᱩᱞᱤ ᱦᱮᱡ ᱟᱠᱟᱱᱟᱭ, ᱩᱱᱤ ᱵᱟᱨ ᱵᱤᱸᱰᱟᱹ ᱜᱟᱱ ᱮᱢᱟᱭ ᱯᱮ᱾ ᱢᱟᱨᱜᱚ, ᱢᱟᱨᱜᱚ, ᱥᱟᱵᱚᱱ ᱢᱟᱨᱜᱚ᱾ ᱦᱟᱱᱟ ᱫᱚ, ᱦᱟᱱᱟ ᱫᱚ᱾ ᱱᱚᱜᱼᱚ ᱱᱚᱣᱟ᱾ ᱦᱳᱭ, ᱥᱟᱱᱛᱟᱲ᱾ ᱚᱱᱟ ᱯᱮ ᱤᱫᱤᱭᱟ ᱛᱚ? ᱛᱤᱱᱟᱹᱜ? ᱢᱮᱱᱟᱜᱼᱟ, ᱢᱮᱱᱟᱜᱼᱟ᱾ ᱪᱮᱫ? ᱚᱱᱟ ᱫᱚ ᱢᱮᱱᱟᱜᱼᱟ, ᱚᱱᱟ ᱚᱱᱠᱟᱱᱟᱜ ᱢᱮᱱᱟᱜᱼᱟ᱾ ᱢᱮᱱᱟᱜᱼᱟ, ᱢᱮᱱᱟᱜᱼᱟ, ᱟᱞᱚᱯᱮ ᱪᱤᱱᱛᱟᱹᱭᱟ᱾ ᱢᱮᱱᱟᱜᱼᱟ, ᱦᱟᱸᱰᱮ ᱢᱮᱱᱟᱜᱼᱟ᱾ ᱢᱮᱱᱟᱜᱼᱟ, ᱦᱟᱸᱰᱮ᱾ ᱟᱫᱚ ᱚᱸᱰᱮ ᱞᱟᱹᱭ ᱠᱚ, ᱚᱸᱰᱮ ᱯᱮ ᱪᱟᱞᱟᱜᱼᱟ ᱥᱮ ᱵᱟᱝ? ᱵᱟᱝᱟ, ᱚᱱᱟ ᱫᱚ ᱤᱧ ᱜᱤᱧ ᱤᱫᱤᱭᱟ᱾ ᱦᱚᱞᱟ ᱵᱟᱹᱧ ᱟᱹᱜᱩ ᱞᱮᱫᱼᱟ, ᱵᱩᱡᱷᱟᱹᱣ᱾ ᱱᱚᱸᱰᱮ ᱫᱚ ᱚᱠᱟ ᱠᱟᱱᱟ, ᱚᱱᱟᱢ ᱜᱚᱜ ᱵᱟᱲᱟᱭᱟ᱾ ᱪᱤᱞᱤ ᱵᱚᱭᱦᱟ, ᱞᱚᱠᱠᱷᱤ ᱥᱟᱱᱛᱟᱲᱤ ᱚᱯᱷᱤᱥᱤᱭᱟᱞ ᱯᱮ ᱧᱮᱞ ᱠᱮᱫᱟ ᱪᱮᱫ ᱞᱮᱠᱟ ᱟᱲᱟᱜ ᱠᱚᱭ ᱵᱮᱯᱟᱨ ᱠᱮᱜᱼᱟ? ᱢᱟᱱᱮ ᱛᱤᱱᱟᱹᱜ ᱰᱷᱮᱨ ᱜᱚᱨᱦᱟᱠ ᱯᱮ ᱧᱮᱞ ᱠᱮᱫ ᱠᱚ ᱛᱟᱭᱟ, ᱥᱮᱛᱟᱜ ᱥᱮᱛᱟᱜ ᱨᱮ ᱛᱤᱱᱟᱹᱜ ᱰᱷᱮᱨ ᱠᱚ ᱞᱟᱭᱤᱱ ᱟᱠᱟᱱᱟ ᱵᱟᱝ ᱪᱮ, ᱦᱮᱸ? ᱟᱫᱚ ᱵᱚᱭᱦᱟ, ᱱᱚᱛᱮ ᱵᱟᱨᱦᱮ ᱥᱮᱱ ᱨᱮᱫᱚ ᱟᱵᱚ ᱫᱤᱥᱚᱢ ᱥᱮᱫᱟᱜ ᱵᱤᱱᱟᱹ ᱠᱷᱚᱛ ᱵᱟᱞᱟ ᱟᱲᱟᱜ ᱥᱟᱠᱟᱢ ᱫᱚ ᱚᱠᱟᱨᱮᱢ ᱧᱟᱢᱟ? ᱱᱚᱛᱮ ᱨᱮᱢᱟ ᱠᱷᱟᱹᱞᱤ ᱠᱷᱚᱛ ᱮᱢ ᱟᱲᱟᱜ ᱥᱟᱠᱟᱢ ᱥᱮ ᱩᱱᱟᱹᱜ ᱢᱚᱡᱽ ᱛᱮᱦᱚᱸ ᱵᱟᱭ ᱥᱤᱵᱤᱞᱟ᱾ ᱚᱱᱟ ᱠᱷᱟᱹᱛᱤᱨ ᱛᱮ ᱫᱤᱥᱚᱢ ᱥᱮᱱ ᱠᱷᱚᱱᱟᱜ ᱚᱱᱟ ᱫᱚᱞᱮ ᱮᱢ ᱯᱚᱴᱷᱟᱣ ᱦᱚᱪᱚ ᱞᱮᱫ ᱠᱚ ᱛᱟᱦᱮᱸᱫ᱾ ᱟᱫᱚ ᱚᱱᱟ ᱟᱲᱟᱜ ᱠᱚᱜᱮ ᱡᱚᱢ ᱵᱟᱲᱟ ᱦᱩᱭᱩᱜ ᱠᱟᱱᱟ᱾ ᱟᱹᱰᱤ ᱵᱤᱞᱟᱹᱛᱤ ᱢᱮᱥᱟ ᱠᱚᱞᱮ ᱩᱛᱩ ᱠᱮᱜᱼᱟ, ᱟᱹᱰᱤ ᱢᱚᱡᱽ ᱵᱩᱡᱷᱟᱹᱜ ᱠᱟᱱᱟ᱾ ᱟᱨ ᱢᱟᱨᱜᱚ ᱟᱲᱟᱜ ᱢᱟ ᱛᱮᱦᱮᱧ ᱤᱧ ᱠᱚᱨᱦᱟ ᱞᱟᱜ ᱛᱟᱦᱮᱸᱫ ᱤᱧ, ᱢᱟᱨᱜᱚ ᱟᱲᱟᱜ ᱟᱨ ᱢᱩᱱᱜᱟᱹ ᱟᱲᱟᱜ ᱩᱱᱟᱹᱜ ᱛᱟᱡᱟ ᱵᱩᱡᱷᱟᱹᱜ ᱠᱟᱱᱟ, ᱢᱟᱱᱮ ᱥᱩᱯᱚᱨ, ᱵᱟᱢ ᱞᱟᱹᱭ ᱫᱟᱲᱮᱭᱟᱜᱼᱟ᱾ ᱢᱟᱱᱮ ᱠᱟᱹᱨᱩᱭᱞᱟ ᱟᱨ ᱟᱹᱲᱩ ᱪᱮᱫ ᱞᱮᱠᱟ ᱵᱷᱟᱡᱟ ᱠᱟᱛᱮ ᱥᱤᱵᱤᱞᱟ, ᱚᱱᱠᱟ ᱜᱮ ᱱᱚᱣᱟ ᱟᱲᱟᱜ ᱦᱚᱸ ᱥᱤᱵᱤᱞ ᱠᱟᱱᱟ᱾ ᱟᱨ ᱱᱚᱝᱠᱟ ᱥᱤᱛᱩᱝ ᱵᱮᱲᱟ ᱥᱮ ᱡᱟᱦᱟᱸ ᱥᱮᱱ ᱠᱷᱚᱱᱟᱜ ᱱᱚᱝᱠᱟ ᱥᱤᱛᱩᱝ ᱞᱚᱞᱚᱢ ᱦᱮᱡ ᱜᱚᱫᱚᱜᱼᱟ, ᱟᱨ ᱦᱟᱲᱦᱟᱫ ᱢᱮᱥᱟ ᱢᱚᱪᱟᱨᱮᱢ ᱡᱚᱢ ᱧᱟᱢ ᱞᱮᱠᱷᱟᱱ, ᱚ, ᱟᱹᱰᱤ ᱢᱚᱡᱽ ᱵᱩᱡᱷᱟᱹᱜ ᱠᱟᱱᱟ᱾ ᱟᱨ ᱚᱱᱠᱟ ᱜᱮ ᱠᱟᱹᱣᱨᱟᱹ ᱟᱲᱟᱜ ᱦᱚᱸᱞᱮ ᱩᱛᱩ ᱞᱮᱫ ᱛᱟᱦᱮᱸᱫ ᱵᱤᱞᱟᱹᱛᱤ ᱥᱟᱞᱟᱜ, ᱟᱨ ᱚᱱᱟ ᱢᱟ ᱛᱟᱹᱦᱩ ᱥᱩᱯᱚᱨ ᱛᱟᱦᱮᱸ ᱠᱟᱱ ᱛᱟᱦᱮᱸᱫ᱾ ᱱᱚᱜᱼᱚ ᱱᱚᱝᱠᱟ ᱜᱮ ᱡᱟᱦᱟᱸ ᱥᱮᱱ ᱠᱷᱚᱱᱟᱜ ᱮᱢ ᱦᱮᱡ ᱜᱚᱫᱚᱜᱼᱟ, ᱵᱟᱝᱟ, ᱡᱟᱦᱟᱸ ᱥᱮᱱ ᱠᱷᱚᱱᱟᱜ ᱥᱤᱛᱩᱝ ᱞᱚᱞᱚᱢ ᱦᱮᱡ ᱜᱚᱫᱚᱜᱼᱟ ᱟᱨ ᱡᱚᱢ ᱜᱚᱫᱟᱢ ᱵᱟᱥᱠᱮ ᱫᱟᱠᱟ ᱥᱟᱞᱟᱜ ᱠᱟᱹᱣᱨᱟᱹ ᱩᱛᱩ, ᱟᱨ ᱛᱤᱱᱟᱹᱜ ᱢᱚᱡᱽ, ᱟᱹᱰᱤ ᱪᱚᱨᱚᱠ ᱵᱩᱡᱷᱟᱹᱜ ᱠᱟᱱ ᱜᱮ ᱛᱟᱦᱮᱸᱫ᱾ ᱟᱨᱦᱚᱸ ᱚᱱᱟ ᱥᱟᱶᱛᱮ ᱛᱟᱹᱦᱩ ᱥᱤᱵᱤᱞᱚᱜᱼᱟ ᱦᱩᱱᱟᱹᱝ ᱡᱩᱫᱤ ᱥᱩᱠᱟᱹ ᱦᱩᱱᱟᱹᱝ ᱢᱮᱥᱟ ᱠᱟᱛᱮ ᱦᱩᱱᱟᱹᱝ ᱩᱛᱩ ᱧᱚᱜ ᱠᱟᱜ, ᱚᱦᱚ ᱨᱮ, ᱟᱞᱚᱢ ᱢᱮᱱᱟ, ᱟᱞᱚᱢ ᱢᱮᱱᱟ᱾ ᱠᱟᱹᱯᱤ ᱵᱩᱰᱤᱭᱟᱹ ᱠᱚ ᱫᱮᱠᱷᱟᱣᱟᱢ ᱨᱮᱦᱚᱸ ᱵᱟᱢ ᱵᱮᱨᱮᱫᱼᱟ, ᱩᱱᱟᱹᱜ ᱱᱟᱯᱟᱭ ᱵᱩᱡᱷᱟᱹᱜ ᱠᱟᱱᱟ, ᱢᱟᱱᱮ ᱩᱱᱟᱹᱜ ᱴᱮᱥᱴᱤ, ᱩᱱᱟᱹᱜ ᱥᱤᱵᱤᱞ᱾ ᱟᱨ ᱜᱟᱛᱮ ᱠᱚ, ᱢᱟ ᱛᱚᱵᱮ ᱛᱮᱦᱮᱧ ᱢᱟ ᱥᱯᱮᱥᱟᱞ ᱢᱤᱫᱴᱟᱝ ᱵᱮᱯᱟᱨ ᱵᱷᱤᱰᱤᱭᱳ ᱢᱮᱱ ᱞᱮᱠᱷᱟᱱ ᱫᱚ ᱵᱟᱝ ᱵᱷᱩᱞᱩᱜᱼᱟ ᱵᱟᱪᱮ, ᱦᱮᱸ᱾ ᱛᱮᱦᱮᱧᱟᱜ ᱤᱧᱟᱹᱜ ᱟᱲᱟᱜ ᱥᱟᱠᱟᱢ ᱵᱮᱯᱟᱨ ᱵᱷᱤᱰᱤᱭᱳ ᱫᱚ ᱱᱚᱰᱮ ᱜᱤᱧ ᱫᱚᱦᱚ ᱠᱮᱫ ᱛᱟᱵᱚᱱᱟ᱾ ᱢᱟ ᱛᱚᱵᱮ ᱥᱟᱱᱟᱢ ᱠᱚᱜᱮ ᱡᱚᱦᱟᱨ ᱟᱨ ᱫᱚᱦᱲᱟ ᱛᱮ ᱥᱟᱱᱟᱢ ᱠᱚᱜᱮ ᱥᱟᱹᱜᱩᱱ ᱧᱤᱫᱟᱹ᱾ ᱯᱩᱱᱤ ᱟᱨᱦᱚᱸ ᱧᱟᱯᱟᱢ ᱟᱵᱚᱱ ᱚᱱᱠᱟ ᱜᱮ ᱜᱟᱯᱟ ᱵᱷᱤᱰᱤᱭᱳ ᱨᱮ, ᱴᱷᱤᱠ ᱥᱮᱛᱟᱜ ᱵᱮᱲᱟ 7ᱴᱟ 8ᱴᱟ ᱥᱚᱢᱚᱭ ᱵᱚᱱ ᱧᱟᱯᱟᱢᱟ᱾ ᱩᱱ ᱫᱷᱟᱹᱵᱤᱡ ᱴᱟᱴᱟ, ᱵᱟᱭ ᱵᱟᱭ᱾